ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱟᱥᱨᱩ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ᱾ ᱥᱮᱨᱮᱧ ᱨᱮᱫᱚ ᱟᱥᱨᱩ ᱢᱩᱨᱢᱩ ᱟᱨ ᱥᱩᱢᱚᱛᱤ ᱦᱟᱸᱥᱫᱟ᱾ ᱟᱠᱷᱲᱟ ᱨᱮ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱦᱩᱞᱜᱟᱹᱨᱤᱭᱟᱹ ᱛᱤᱞᱠᱟᱹ ᱢᱟᱹᱡᱷᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱷᱚᱱᱚᱱᱡᱚᱭ ᱥᱚᱨᱮᱱ᱾ ᱩᱛᱛᱚᱨ ᱯᱨᱚᱫᱮᱥ ᱨᱮ ᱯᱩᱭᱞᱩ ᱫᱷᱟᱯ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ ᱵᱷᱳᱴ ᱟᱛᱟᱝ ᱦᱩᱭ ᱮᱱᱟ᱾ 11 ᱜᱚᱴᱟᱝ ᱡᱮᱞᱟ ᱨᱮᱱᱟᱜ 54 ᱜᱚᱴᱟᱝ ᱴᱷᱟᱶ ᱨᱮ ᱵᱷᱳᱴ ᱟᱛᱟᱝ ᱦᱩᱭ ᱮᱱᱟ᱾ ᱥᱮᱛᱟᱜ 7 ᱴᱟᱲᱟᱝ ᱠᱷᱚᱱᱟᱜ ᱵᱷᱳᱴ ᱟᱛᱟᱝ ᱫᱚ ᱮᱦᱚᱵ ᱟᱠᱟᱱ ᱛᱟᱦᱮᱸᱫ᱾ ᱛᱚᱸᱜᱮ ᱨᱮ ᱛᱟᱦᱮᱸ ᱠᱟᱱᱟ ᱥᱤᱸᱜᱟᱹᱲ 6 ᱴᱟᱲᱟᱝ ᱦᱟᱹᱵᱤᱡ᱾ ᱛᱟᱨᱟᱥᱤᱧ 3 ᱴᱟᱲᱟᱝ ᱦᱟᱹᱵᱤᱡ ᱛᱮ ᱵᱷᱳᱴ ᱧᱩᱨ ᱧᱟᱢ ᱟᱠᱟᱱᱟ 48 ᱦᱤᱸᱥ ᱠᱷᱚᱱᱟᱜ ᱵᱟᱹᱲᱛᱤ᱾ ᱱᱚᱣᱟ ᱫᱷᱟᱯ ᱨᱮᱱᱟᱜ ᱵᱷᱳᱴ ᱨᱮ 73 ᱡᱚᱱᱟ ᱛᱤᱨᱞᱟᱹ ᱜᱷᱟᱞᱚᱜ ᱜᱩᱴ 623 ᱡᱚᱱᱟ ᱨᱟᱹᱥᱤᱭᱟᱹ ᱦᱮᱯᱨᱟᱣ ᱨᱮ ᱢᱮᱱᱟᱜ ᱠᱚᱣᱟ᱾ ᱵᱷᱳᱴᱟᱨ ᱠᱚᱣᱟᱜ ᱞᱮᱠᱷᱟ ᱚᱱᱩᱢᱟᱱ 2 ᱠᱟᱨᱳᱲ 24 ᱞᱟᱠᱷ᱾ ᱱᱚᱣᱟ ᱢᱩᱫᱽᱨᱮ 1 ᱠᱟᱨᱳᱲ 24 ᱞᱟᱠᱷ ᱫᱚ ᱠᱚᱲᱟ, 1 ᱠᱟᱨᱳᱲ 4 ᱞᱟᱠᱷ ᱫᱚ ᱛᱤᱨᱞᱟᱹ ᱟᱨ 1444 ᱡᱚᱱᱟ ᱫᱚ ᱛᱮᱥᱟᱨ ᱡᱟᱱᱟᱝ ᱨᱮᱱ ᱵᱷᱳᱴᱟᱨ ᱢᱮᱱᱟᱜ ᱟᱠᱟᱫ ᱠᱚᱣᱟ᱾ ᱛᱮᱦᱮᱧ ᱡᱟᱦᱟᱸ ᱡᱮᱞᱟ ᱠᱚᱨᱮ ᱵᱷᱳᱴ ᱟᱛᱟᱝ ᱦᱩᱭ ᱮᱱᱟ, ᱚᱱᱟ ᱠᱚᱫᱚ ᱥᱟᱢᱞᱤ, ᱢᱤᱨᱟᱴ, ᱦᱟᱯᱩᱲ, ᱢᱩᱡᱟᱯᱷᱚᱨᱱᱚᱜᱚᱨ, ᱵᱟᱜᱽᱯᱚᱛ, ᱜᱟᱡᱤᱭᱟᱵᱟᱫᱽ, ᱵᱩᱞᱚᱱᱫᱥᱟᱦᱟᱨ, ᱟᱞᱤᱜᱚᱲ, ᱟᱜᱽᱨᱟ, ᱜᱳᱛᱚᱢ ᱵᱩᱫᱽᱫᱷ ᱱᱚᱜᱚᱨ ᱟᱨ ᱢᱚᱛᱷᱩᱨᱟ᱾ ᱵᱟᱪᱷᱚᱱ ᱠᱚᱢᱤᱥᱚᱱ ᱫᱚ ᱩᱛᱛᱚᱨ ᱯᱨᱚᱫᱮᱥ, ᱯᱟᱧᱡᱟᱵᱽ, ᱜᱳᱣᱟ, ᱢᱚᱱᱤᱯᱩᱨ ᱟᱨ ᱩᱛᱛᱚᱨᱟᱠᱷᱚᱸᱰ ᱨᱮ ᱛᱮᱦᱮᱧ ᱠᱷᱚᱱᱟᱜ 7 ᱢᱟᱨᱪ ᱥᱤᱸᱜᱟᱹᱲ 6 ᱴᱟᱲᱟᱝ 30 ᱴᱤᱲᱤᱡ ᱦᱟᱹᱵᱤᱡ ᱵᱷᱳᱴ ᱥᱚᱢᱤᱠᱠᱷᱟ ᱪᱮᱛᱟᱱ ᱱᱤᱥᱮᱫᱷᱟᱡᱽᱧᱟ ᱡᱟᱹᱨᱤ ᱟᱠᱟᱫᱟᱭ᱾ ᱠᱚᱢᱤᱥᱚᱱ ᱨᱮᱱᱟᱜ ᱢᱤᱫ ᱰᱷᱟᱹᱨᱣᱟᱹᱜ ᱨᱮ ᱢᱮᱱ ᱟᱠᱟᱱᱟ, ᱱᱚᱣᱟ ᱚᱠᱛᱚ ᱨᱮ ᱱᱚᱣᱟ ᱢᱚᱬᱮ ᱜᱚᱴᱟᱝ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱤᱫᱤ ᱠᱟᱛᱮ ᱮᱠᱡᱤᱴ ᱯᱳᱞ ᱠᱚᱨᱟᱣ ᱵᱟᱝ ᱜᱟᱱᱚᱜᱼᱟ᱾ ᱠᱷᱚᱵᱚᱨ ᱠᱟᱜᱚᱡᱽ ᱟᱨ ᱵᱟᱝ ᱴᱤᱵᱷᱤ, ᱨᱮᱰᱤᱭᱳ ᱮᱢᱟᱱ ᱠᱚᱨᱮ ᱚᱱᱟ ᱩᱪᱷᱟᱹᱱ ᱟᱨ ᱯᱨᱚᱪᱟᱨ ᱫᱤᱥᱟᱹ ᱦᱚᱸ ᱵᱟᱫᱷᱚᱠ ᱡᱟᱹᱨᱤ ᱛᱟᱦᱮᱱᱟ᱾ ᱵᱤᱫᱮᱥ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱫᱚ ᱛᱮᱦᱮᱧ ᱚᱥᱴᱨᱮᱞᱤᱭᱟ ᱟᱨ ᱯᱷᱤᱞᱤᱯᱤᱱᱥ ᱨᱮ ᱛᱩᱨᱩᱭ ᱢᱟᱦᱟ ᱨᱮ ᱥᱟᱸᱜᱷᱟᱨ ᱨᱮᱭ ᱥᱮᱱᱚᱜᱼᱟ᱾ ᱠᱳᱵᱷᱤᱰ ᱢᱟᱦᱟᱢᱟᱨᱤ ᱠᱷᱟᱹᱛᱤᱨ ᱵᱚᱱᱫᱚ ᱛᱟᱦᱮᱸ ᱠᱟᱱ ᱥᱤᱢᱟᱹ ᱠᱚ ᱡᱷᱤᱡ ᱮᱱ ᱛᱟᱭᱚᱢ ᱱᱚᱣᱟ ᱜᱮ ᱯᱩᱭᱞᱩ ᱵᱷᱟᱨᱚᱛ ᱠᱷᱚᱱᱟᱜ ᱞᱟᱯᱷᱟᱝ ᱫᱷᱟᱯ ᱨᱮᱱ ᱫᱚᱞ ᱚᱥᱴᱨᱮᱞᱤᱭᱟ ᱠᱚ ᱥᱮᱱᱚᱜ ᱠᱟᱱᱟ᱾ ᱚᱥᱴᱨᱮᱞᱤᱭᱟ, ᱡᱟᱯᱟᱱ ᱟᱨ ᱢᱟᱨᱠᱤᱱ ᱢᱩᱞᱩᱠ ᱨᱮᱱ ᱵᱤᱫᱮᱥ ᱢᱚᱱᱛᱨᱤ ᱥᱟᱶ ᱰᱟᱠᱛᱟᱨ ᱡᱚᱭᱥᱚᱝᱠᱚᱨ ᱫᱚ ᱜᱟᱯᱟ ᱫᱩᱯᱩᱲᱩᱵ ᱨᱮᱭ ᱧᱟᱯᱟᱢᱟ᱾ ᱧᱩᱦᱩᱢ ᱢᱟᱦᱟ ᱦᱤᱞᱚᱜ ᱩᱱᱤ ᱫᱚ ᱚᱥᱴᱨᱮᱞᱤᱭᱟ ᱵᱤᱫᱮᱥ ᱢᱚᱱᱛᱨᱤ ᱥᱟᱶ ᱡᱩᱢᱤᱫ ᱵᱷᱟᱵᱽᱛᱮ ᱯᱚᱨᱚᱨᱟᱥᱴᱨᱚ ᱢᱚᱱᱛᱨᱤ ᱠᱚᱣᱟᱜ ᱜᱟᱞᱢᱟᱨᱟᱣ ᱨᱮ ᱥᱮᱞᱮᱫᱚᱜᱼᱟ᱾ ᱢᱚᱛᱩᱣᱟ ᱜᱟᱛᱟᱠ ᱜᱷᱟᱞᱚᱜ ᱯᱚᱱᱚᱛ ᱨᱮᱱ ᱥᱟᱱᱟᱢ ᱩᱫᱵᱟᱥᱛᱩ ᱠᱚᱞᱚᱱᱤ ᱨᱮᱱ ᱵᱟᱥᱟ ᱰᱮᱨᱟ ᱦᱚᱲ ᱦᱟᱥᱟ ᱨᱮᱱᱟᱜ ᱟᱹᱭᱫᱟᱹᱨ ᱠᱚ ᱧᱟᱢᱟ, ᱢᱟᱱᱱᱚᱛᱟ ᱠᱚ ᱧᱟᱢᱟ, ᱱᱟᱜᱟᱨᱤᱭᱟᱹ ᱤᱫᱤ ᱠᱟᱛᱮ ᱟᱠᱚᱣᱟᱜ ᱫᱟᱹᱵᱤ ᱦᱚᱸ᱾ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱛᱮᱦᱮᱧ ᱯᱚᱱᱚᱛ ᱨᱮᱱ ᱡᱩᱫᱟᱹ ᱡᱩᱫᱟᱹ ᱡᱮᱞᱟ ᱨᱮᱱ ᱩᱫᱵᱟᱥᱛᱩ ᱠᱚᱞᱚᱱᱤ ᱨᱮᱱ ᱚᱱᱢᱟᱱ 2000 ᱜᱷᱟᱨᱚᱸᱡᱽ ᱡᱟᱜ ᱛᱤᱨᱮ ᱦᱟᱥᱟ ᱨᱮᱱᱟᱜ ᱫᱚᱞᱤᱞ ᱪᱟᱞ ᱟᱠᱚ ᱨᱮᱭᱟᱜ ᱥᱚᱨᱠᱟᱨᱤ ᱠᱟᱹᱢᱤ ᱦᱚᱨᱟᱭ ᱮᱦᱚᱵ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱚᱣᱟ ᱠᱟᱛᱷᱟᱭ ᱪᱷᱟᱹᱴᱭᱟᱹᱨ ᱠᱮᱫᱟ᱾ ᱩᱱᱤ ᱫᱚᱭ ᱢᱮᱱ ᱠᱮᱫᱟ, ᱱᱤᱡᱚ ᱵᱷᱩᱢᱤ ᱱᱤᱡᱚ ᱜᱨᱤᱦᱚ ᱯᱟᱱᱛᱷᱟ ᱛᱟᱞᱟᱛᱮ ᱯᱚᱱᱚᱛ ᱡᱟᱠᱟᱛ ᱨᱮ 3,05,000 ᱚᱲᱟᱜ ᱵᱮᱱᱟᱣ, ᱪᱟᱥᱵᱟᱥ ᱟᱨ ᱩᱨᱱᱤ ᱡᱟᱭᱜᱟ ᱨᱮᱭᱟᱜ ᱯᱟᱴᱴᱟ ᱠᱚ ᱮᱢ ᱟᱠᱟᱣᱟᱫ ᱠᱚᱣᱟ᱾ ᱯᱚᱪᱷᱤᱢ ᱢᱮᱫᱽᱱᱤᱯᱩᱨ ᱠᱷᱟᱥᱢᱚᱦᱚᱞ ᱨᱮᱭᱟᱜ ᱢᱚᱬᱮ ᱜᱚᱴᱟᱝ ᱢᱚᱣᱡᱟᱹ ᱨᱮ ᱦᱟᱥᱟ ᱠᱚ ᱵᱚᱱᱫᱚᱵᱚᱥᱛ ᱟᱠᱟᱣᱟᱫ ᱠᱚᱣᱟ᱾ ᱱᱚᱛᱮ ᱱᱟᱜᱟᱨ ᱢᱟᱰᱮᱨ ᱵᱟᱪᱷᱱᱟᱣ ᱞᱟᱦᱟ ᱱᱚᱣᱟ ᱥᱚᱨᱠᱟᱨᱤ ᱠᱟᱹᱢᱤ ᱦᱚᱨᱟ ᱮᱦᱚᱵ ᱠᱟᱛᱮ ᱢᱩᱠᱷᱭᱚᱢᱚᱱᱛᱨᱤ ᱫᱚ ᱵᱟᱪᱷᱚᱱ ᱵᱤᱫᱷᱤ ᱫᱚᱭ ᱨᱟᱹᱯᱩᱫ ᱵᱷᱟᱸᱜᱚᱲ ᱟᱠᱟᱫᱼᱟ ᱢᱮᱱᱛᱮ ᱵᱤᱡᱮᱯᱤ ᱞᱟᱹᱞᱤᱥ ᱟᱠᱟᱫᱟ᱾ ᱵᱤᱨᱳᱫᱷᱤ ᱫᱚᱞ ᱱᱮᱛᱟ ᱢᱟᱱᱚᱛᱟᱱ ᱥᱩᱵᱷᱮᱱᱫᱩ ᱚᱫᱷᱤᱠᱟᱨᱤ ᱱᱚᱣᱟ ᱠᱟᱛᱷᱟ ᱫᱚᱭ ᱢᱮᱱ ᱟᱠᱟᱫᱟ᱾ ᱯᱚᱪᱷᱤᱢ ᱵᱟᱝᱞᱟ ᱨᱮ ᱯᱩᱱᱭᱟᱹ ᱱᱟᱜᱟᱨ ᱢᱟᱰᱮᱨ ᱨᱮ ᱫᱟᱨᱟᱠᱟᱱ ᱧᱩᱦᱩᱢ ᱢᱟᱦᱟ ᱦᱤᱞᱚᱜ ᱵᱷᱳᱴ ᱟᱛᱟᱝ ᱞᱟᱹᱜᱤᱫ ᱯᱨᱚᱪᱟᱨ ᱫᱚ ᱛᱮᱦᱮᱧ ᱢᱩᱪᱟᱹᱫ ᱮᱱᱟ᱾ ᱵᱤᱫᱷᱟᱱᱱᱚᱜᱚᱨ, ᱟᱥᱟᱱᱥᱳᱞ, ᱪᱚᱱᱫᱚᱱᱱᱚᱜᱚᱨ ᱟᱨ ᱥᱤᱞᱤᱜᱩᱲᱤ, ᱱᱚᱣᱟ ᱯᱩᱱᱭᱟᱹ ᱱᱟᱜᱟᱨ ᱢᱟᱰᱮᱨ ᱨᱮ ᱨᱟᱹᱥᱤᱭᱟᱹ ᱢᱮᱱᱟᱜ ᱠᱚᱣᱟ 953 ᱡᱚᱱᱟ᱾ ᱱᱟᱭ ᱱᱟᱯᱟᱭ ᱟᱨ ᱱᱤᱨᱟᱹᱭ ᱛᱮ ᱵᱷᱳᱴ ᱟᱛᱟᱝ ᱞᱟᱹᱜᱤᱫ ᱯᱚᱱᱚᱛ ᱠᱚᱢᱤᱥᱚᱱ ᱫᱚ ᱥᱟᱱᱟᱢ ᱞᱮᱠᱟᱱ ᱵᱮᱵᱚᱥᱛᱷᱟᱭ ᱦᱟᱛᱟᱣᱮᱫ ᱠᱟᱱᱟ᱾ ᱠᱚᱢᱤᱥᱚᱱ ᱰᱚᱜᱚᱨ ᱨᱮ ᱵᱟᱲᱟᱭ ᱧᱟᱢ ᱟᱠᱟᱱᱟ, ᱯᱩᱱᱭᱟᱹ ᱱᱟᱜᱟᱨ ᱢᱟᱰᱮᱨ ᱨᱮᱭᱟᱜ ᱥᱟᱱᱟᱢ ᱵᱩᱛᱷ ᱨᱮ ᱜᱮ ᱦᱩᱞᱪᱩᱞ ᱟᱱᱟᱜ ᱠᱟᱱᱟ᱾ 9000 ᱯᱚᱱᱚᱛ ᱯᱩᱞᱤᱥ ᱥᱟᱯᱲᱟᱣ ᱨᱮᱠᱚ ᱛᱟᱦᱮᱱᱟ᱾ ᱵᱷᱳᱴ ᱟᱛᱟᱝ ᱡᱚᱦᱚᱜ ᱚᱥᱟᱱᱛᱤ ᱮᱛᱚᱢ ᱞᱟᱹᱜᱤᱫ ᱛᱟᱦᱮᱱ ᱠᱟᱱᱟ quick response team, radio flying squad ᱟᱨ ᱱᱟᱠᱟ ᱪᱮᱠᱤᱝ ᱨᱮᱱᱟᱜ ᱵᱮᱵᱚᱥᱛᱷᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱱᱟᱥᱮᱱᱟᱜ ᱠᱚᱢ ᱟᱠᱟᱱᱟ᱾ ᱛᱟᱞᱢᱟ ᱦᱚᱲᱢᱚ ᱥᱟᱶᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱞᱮᱠᱟᱛᱮ, 24 ᱜᱷᱚᱱᱴᱟ ᱨᱮ ᱱᱟᱣᱟ ᱠᱟᱨᱛᱮ ᱯᱟᱲᱟᱣ ᱟᱠᱟᱱᱟ ᱠᱚ 67,084 ᱡᱚᱱᱟ᱾ ᱞᱟᱦᱟ ᱦᱤᱞᱚᱜᱟᱜ ᱛᱩᱞᱩᱡ ᱨᱮ ᱡᱟᱦᱟᱸ ᱫᱚ ᱛᱩᱨᱩᱭ ᱦᱤᱸᱥ ᱠᱚᱢ᱾ ᱦᱚᱞᱟᱱᱚᱜ ᱱᱚᱣᱟ ᱨᱮᱱᱟᱜ ᱞᱮᱠᱷᱟ ᱛᱟᱦᱮᱸ ᱠᱟᱱᱟ 31,365᱾ ᱱᱚᱣᱟ ᱚᱠᱛᱚ ᱨᱮᱠᱚ ᱯᱷᱟᱸᱰᱜᱟᱨ ᱟᱠᱟᱫᱼᱟ 1,67,702 ᱡᱚᱱᱟ᱾ ᱜᱚᱡ ᱟᱠᱟᱱ ᱠᱚᱣᱟᱜ ᱞᱮᱠᱷᱟ ᱱᱟᱥᱮᱱᱟᱜ ᱵᱟᱲᱦᱟᱣ ᱟᱠᱟᱱᱛᱮ ᱦᱩᱭ ᱟᱠᱟᱱᱟ 1,241᱾ ᱦᱚᱞᱟᱱᱚᱜ ᱠᱚ ᱜᱚᱡ ᱟᱠᱟᱱ ᱛᱟᱦᱮᱸᱱ 1,217 ᱡᱚᱱᱟ᱾ ᱯᱟᱨᱚᱢᱮᱱ 24 ᱜᱷᱚᱱᱴᱟ ᱨᱮ 15,11,000 ᱠᱷᱚᱱᱟᱜ ᱦᱚᱸ ᱵᱟᱹᱲᱛᱤ ᱪᱤᱱᱦᱟᱹ ᱵᱤᱰᱟᱹᱣ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱟᱸᱡᱚᱢ ᱛᱟᱵᱚᱱ ᱯᱮ ᱫᱷᱚᱱᱩ ᱦᱟᱸᱥᱫᱟᱜ ᱵᱟᱦᱟ ᱥᱮᱨᱮᱧ᱾ ᱥᱮᱨᱮᱧ ᱞᱮᱫᱟ ᱛᱨᱤᱭᱟ᱾ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱯᱚᱛᱚᱵ ᱨᱮᱭᱟᱜ ᱠᱤᱨᱤᱧ ᱟᱹᱠᱷᱨᱤᱧ, ᱱᱚᱣᱟ ᱥᱟᱛᱟᱢ ᱵᱟᱵᱚᱛ ᱛᱮ ᱥᱩᱫᱷᱤᱨ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮ ᱜᱟᱞᱢᱟᱨᱟᱣ ᱨᱮᱱᱟᱜ ᱵᱤᱥᱚᱭ ᱫᱚ ᱦᱩᱭᱩᱜ ᱠᱟᱱᱟ ᱥᱟᱱᱛᱟᱲᱤ ᱯᱚᱛᱚᱵ ᱨᱮᱭᱟᱜ ᱠᱤᱨᱤᱧ ᱟᱹᱠᱷᱨᱤᱧ ᱥᱮ ᱥᱟᱱᱛᱟᱲᱤ ᱯᱚᱛᱚᱵ ᱨᱮᱭᱟᱜ ᱵᱟᱡᱟᱨ ᱫᱚ ᱚᱠᱟ ᱞᱮᱠᱟ, ᱚᱠᱟ ᱞᱮᱠᱟᱱ ᱯᱩᱛᱷᱤ ᱠᱚ ᱠᱤᱨᱤᱧ ᱟᱹᱠᱷᱨᱤᱧᱚᱜ ᱠᱟᱱᱟ, ᱚᱠᱟ ᱞᱮᱠᱟᱱ ᱯᱩᱛᱷᱤ ᱠᱚ ᱦᱚᱲ ᱠᱚᱠᱚ ᱯᱟᱲᱦᱟᱣ ᱮᱫᱟ ᱥᱮᱠᱚ ᱠᱩᱥᱤᱭᱟᱜ ᱠᱟᱱᱟ, ᱚᱱᱟ ᱵᱟᱵᱚᱛ ᱛᱮᱜᱮ ᱛᱮᱦᱮᱧᱟᱜ ᱥᱟᱱᱛᱟᱲᱤ ᱟᱠᱷᱲᱟ ᱨᱮ ᱜᱟᱞᱢᱟᱨᱟᱣ ᱫᱚᱦᱚ ᱦᱩᱭ ᱠᱟᱱᱟ᱾ ᱟᱨ ᱱᱚᱣᱟ ᱜᱟᱞᱢᱟᱨᱟᱣ ᱨᱮ ᱥᱮᱞᱮᱫᱚᱜ ᱠᱟᱱᱟᱭ ᱢᱟᱱᱚᱛᱟᱱ ᱥᱩᱫᱷᱤᱨ ᱴᱩᱰᱩ᱾ ᱱᱚᱰᱮ ᱞᱟᱹᱭ ᱞᱟᱹᱠᱛᱤ ᱠᱟᱱᱟ, ᱢᱟᱱᱚᱛᱟᱱ ᱥᱩᱫᱷᱤᱨ ᱴᱩᱰᱩ ᱫᱚ ᱟᱭᱢᱟ ᱥᱮᱨᱢᱟ ᱫᱷᱩᱨᱤᱭᱟᱹ ᱯᱚᱛᱚᱵ ᱟᱹᱠᱷᱨᱤᱧ ᱥᱟᱞᱟᱜ ᱡᱚᱯᱲᱟᱣ ᱢᱮᱱᱟᱭᱟ᱾ ᱟᱨ ᱱᱩᱭᱟᱜ ᱯᱚᱛᱚᱵ ᱟᱹᱠᱷᱨᱤᱧ ᱴᱷᱟᱶ ᱫᱚ ᱠᱟᱱᱟ ᱥᱩᱴᱩ ᱢᱮᱱᱛᱮ, ᱡᱟᱦᱟᱸᱭ ᱥᱟᱶᱦᱮᱫ ᱥᱟᱶ ᱡᱚᱯᱲᱟᱣ ᱢᱮᱱᱟᱜ ᱠᱚᱣᱟ, ᱩᱱᱠᱩ ᱫᱚᱠᱚ ᱵᱟᱰᱟᱭ ᱛᱟᱵᱚᱱᱟ ᱡᱮ ᱥᱩᱴᱩ ᱧᱩᱛᱩᱢ ᱛᱮᱜᱮ ᱡᱟᱹᱥᱛᱤ ᱦᱚᱲ ᱵᱚᱱ ᱪᱤᱱᱦᱟᱹᱣ ᱮᱭᱟ᱾ ᱢᱟᱱᱚᱛᱟᱱ ᱥᱩᱫᱷᱤᱨ ᱴᱩᱰᱩ ᱛᱮᱦᱮᱧᱟᱜ ᱥᱟᱱᱛᱟᱲᱤ ᱟᱠᱷᱲᱟ ᱨᱮ ᱥᱮᱞᱮᱫ ᱢᱮᱱᱟᱭᱟ, ᱥᱮᱴᱮᱨ ᱟᱠᱟᱱᱟᱭ᱾ ᱴᱩᱰᱩ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱟᱪᱪᱷᱟ, ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱜᱼᱚᱭ ᱡᱮ ᱯᱚᱛᱚᱵ ᱟᱹᱠᱷᱨᱤᱧ ᱥᱟᱞᱟᱜ ᱡᱚᱯᱲᱟᱣ ᱢᱮᱱᱟᱜ ᱢᱮᱭᱟ, ᱛᱤᱱᱟᱹᱜ ᱥᱮᱨᱢᱟ ᱫᱷᱩᱨᱤᱭᱟᱹ ᱟᱢ ᱡᱚᱯᱲᱟᱣ ᱢᱮᱱᱟᱜ ᱢᱮᱭᱟ? ᱦᱮᱸ, ᱛᱮᱦᱮᱧ ᱠᱷᱚᱱ 20-25 ᱵᱚᱪᱷᱚᱨ ᱨᱮᱜᱮᱧ ᱞᱮᱵᱮᱫ ᱠᱮᱫᱟ᱾ 25 ᱵᱚᱪᱷᱚᱨ, 25 ᱥᱮᱨᱢᱟ ᱫᱷᱩᱨᱤᱭᱟᱹ ᱱᱚᱣᱟ ᱯᱚᱛᱚᱵ ᱮᱢ ᱟᱹᱠᱷᱨᱤᱧᱮᱫ ᱛᱟᱵᱚᱱᱟ᱾ ᱟᱹᱠᱷᱨᱤᱧᱮᱫ ᱛᱟᱵᱚᱱᱟᱹᱧ᱾ ᱛᱟᱦᱚᱞᱮ ᱛᱚ ᱞᱟᱹᱭ ᱜᱟᱱᱚᱜᱼᱟ, ᱟᱭᱢᱟ ᱚᱵᱷᱤᱜᱽᱜᱚᱛᱟ, ᱡᱟᱦᱟᱸ ᱠᱚ ᱞᱟᱹᱭ ᱵᱟᱝᱞᱟᱛᱮ, ᱟᱭᱢᱟ ᱚᱵᱷᱤᱜᱽᱜᱚᱛᱟᱢ ᱦᱟᱢᱮᱴ ᱟᱠᱟᱫ ᱛᱟᱵᱚᱱᱟ ᱯᱚᱛᱚᱵ ᱟᱹᱠᱷᱨᱤᱧ ᱵᱟᱠᱷᱨᱟ ᱛᱮ᱾ ᱦᱮᱸ, ᱟᱫᱚ ᱡᱚᱛᱚ ᱴᱩᱠᱩᱧ ᱫᱟᱲᱮ ᱠᱟᱣᱫᱟ, ᱚᱱᱟ ᱛᱚ ᱡᱟᱦᱟᱸ ᱠᱤᱨᱤᱧ ᱠᱚ ᱥᱮ ᱚᱱᱚᱞᱤᱭᱟᱹ ᱛᱟᱞᱟ ᱨᱮᱜᱮ ᱚᱱᱟ ᱫᱚ ᱩᱱᱠᱩ ᱠᱚ ᱵᱩᱡᱟ᱾ ᱚᱠᱟ ᱞᱮᱠᱟᱱ ᱯᱚᱛᱚᱵ ᱟᱢ ᱴᱷᱮᱱ ᱢᱮᱱᱟᱜᱼᱟ? ᱯᱚᱛᱚᱵ ᱫᱚ ᱡᱷᱚᱛᱚ ᱞᱮᱠᱟᱱᱟᱜ ᱜᱮ, ᱪᱤᱠᱤ ᱦᱚᱨᱚᱯ ᱨᱮ ᱥᱮ ᱵᱟᱝᱞᱟ, ᱦᱤᱱᱫᱤ, ᱩᱲᱤᱭᱟ ᱦᱚᱸ ᱟᱨ ᱤᱝᱨᱮᱡᱤ ᱦᱚᱸ᱾ ᱟᱨ ᱚᱱᱚᱬᱦᱮ ᱯᱚᱛᱚᱵ, ᱠᱟᱹᱦᱱᱤ ᱯᱚᱛᱚᱵ, ᱚᱱᱟ ᱠᱚᱢᱟ ᱦᱮᱸ ᱜᱮ, ᱚᱱᱟ ᱫᱚ ᱡᱚᱛᱚ ᱜᱮ, ᱚᱱᱚᱬᱦᱮ ᱠᱷᱚᱱ ᱠᱟᱹᱦᱱᱤ ᱥᱮ ᱯᱚᱛᱨᱤᱠᱟ, ᱥᱮᱨᱮᱧ ᱯᱩᱛᱷᱤ, ᱫᱷᱚᱨᱚᱢ ᱯᱩᱛᱷᱤ, ᱥᱟᱱᱟᱢ ᱡᱟᱦᱟᱸ ᱛᱤᱱᱟᱹᱜ ᱱᱚᱣᱟ ᱟᱵᱚ ᱛᱤᱱᱟᱹᱜ ᱚᱰᱚᱠᱚᱜ ᱠᱟᱱᱟ, ᱪᱷᱟᱯᱟᱜ ᱠᱟᱱᱟ, ᱚᱱᱟᱜᱮ ᱡᱚᱛᱚ ᱠᱟᱞᱮᱠᱥᱚᱱ ᱠᱟᱛᱮᱫ ᱤᱧ ᱤᱫᱤ ᱫᱚᱦᱚᱭᱮᱫᱟ᱾ ᱟᱨ ᱯᱟᱛᱟ ᱥᱮ ᱱᱚᱝᱠᱟᱱ ᱢᱤᱫᱩᱱ ᱴᱟᱺᱰᱤ ᱥᱟᱱᱟᱢ ᱡᱟᱭᱜᱟ ᱨᱮᱜᱮᱧ ᱟᱥᱮᱱ ᱟᱠᱚ ᱠᱟᱱᱟ᱾ ᱦᱮᱸ, ᱱᱚᱣᱟ ᱠᱟᱛᱷᱟ ᱨᱮᱞᱟᱝ ᱦᱤᱡᱩᱜᱼᱟ᱾ ᱱᱚᱜᱼᱚᱭ ᱡᱟᱦᱟᱸ ᱠᱟᱛᱷᱟᱢ ᱞᱟᱹᱭ ᱠᱮᱫᱟ, ᱯᱟᱛᱟ ᱥᱮ ᱢᱤᱫᱩᱱ ᱴᱟᱺᱰᱤ ᱠᱚᱨᱮᱢ ᱟᱹᱠᱷᱨᱤᱧ ᱮᱫᱟᱢ, ᱟᱪᱪᱷᱟ, ᱛᱤᱱᱟᱹᱜ ᱟᱵᱚᱣᱟᱜ ᱥᱟᱱᱛᱟᱲ ᱴᱚᱴᱷᱟ ᱨᱮ ᱛᱤᱱᱟᱹᱜ ᱦᱚᱸ ᱚᱱᱠᱟᱱᱟᱜ ᱯᱚᱨᱚᱵᱽ ᱠᱚ ᱦᱩᱭᱩᱜ ᱠᱟᱱᱟ ᱥᱮ ᱢᱤᱫᱩᱱ ᱠᱚ ᱦᱩᱭᱩᱜ ᱠᱟᱱᱟ, ᱜᱚᱴᱟ ᱜᱮ ᱠᱤ ᱟᱢ ᱤᱫᱤᱭᱮᱫᱟᱢ ᱯᱚᱛᱚᱵ? ᱦᱮᱸ, ᱡᱚᱛᱚ ᱴᱩᱠᱩᱧ ᱫᱟᱲᱮ ᱠᱟᱫᱟ᱾ ᱡᱷᱟᱲᱠᱷᱚᱸᱰ ᱫᱤᱥᱚᱢ ᱚᱱᱛᱮ ᱵᱩᱨᱩ ᱯᱟᱛᱟ, ᱱᱚᱛᱮ ᱵᱮᱝᱜᱚᱞ ᱨᱮ ᱡᱟᱦᱟᱸ ᱛᱤᱱᱟᱹᱜ ᱥᱟᱺᱜᱤᱧ ᱱᱚᱣᱟ ᱠᱳᱞᱠᱟᱛᱟ ᱢᱟᱜ ᱢᱚᱬᱮ, ᱟᱞᱮ ᱚᱱᱟ ᱯᱩᱨᱩᱞᱤᱭᱟᱹ ᱡᱮᱞᱟ ᱨᱮᱱᱟᱜ ᱵᱟᱸᱠᱩᱲᱟ, ᱱᱚᱣᱟ ᱠᱚᱨᱮ ᱥᱟᱱᱟᱢ ᱠᱚᱨᱮ ᱜᱤᱧ ᱤᱫᱤ ᱠᱟᱫᱟ, ᱟᱹᱠᱷᱨᱤᱧ ᱠᱟᱹᱫᱟᱹᱧ, ᱥᱴᱚᱞ ᱠᱟᱹᱫᱟᱹᱧ᱾ ᱟᱨ ᱱᱚᱜᱼᱚᱭ ᱜᱟᱭᱟᱱ ᱴᱟᱺᱰᱤ, ᱟᱨ ᱡᱟᱦᱟᱸᱛᱮ ᱥᱟᱦᱤᱛᱛᱚ ᱥᱚᱢᱢᱮᱞᱚᱱ ᱥᱮᱢᱤᱱᱟᱨ ᱠᱚ ᱦᱩᱭᱩᱜ ᱠᱟᱱᱟ, ᱚᱸᱰᱮ ᱦᱚᱸᱧ ᱤᱫᱤ ᱠᱟᱫᱟ᱾ ᱦᱮᱸ᱾ ᱮᱴᱟᱜ ᱯᱚᱱᱚᱛ ᱠᱚᱨᱮᱢ ᱪᱟᱞᱟᱣ ᱵᱟᱲᱟ ᱟᱠᱟᱱᱟ? ᱦᱮᱸ᱾ ᱡᱷᱟᱲᱠᱷᱚᱸᱰ ᱦᱩᱭᱩᱜ, ᱩᱲᱤᱥᱥᱟ, ᱦᱮᱸ, ᱪᱟᱞᱟᱣ ᱠᱟᱹᱱᱟᱹᱧ᱾ ᱱᱮᱥ ᱡᱮᱢᱚᱱ ᱦᱟᱱᱟ ᱜᱷᱟᱴᱥᱤᱞᱟᱹ ᱠᱚ, ᱦᱟᱱᱟ ᱦᱚᱸᱧ ᱪᱟᱞᱟᱣ ᱠᱟᱱᱟ᱾ ᱱᱚᱜᱼᱚᱭ ᱡᱮ ᱛᱟᱦᱚᱞᱮ ᱱᱩᱱᱟᱹᱜ ᱥᱟᱺᱜᱤᱧ ᱥᱟᱺᱜᱤᱧᱮᱢ ᱪᱟᱞᱟᱜ ᱠᱟᱱᱟ, ᱟᱭᱢᱟ ᱡᱟᱭᱜᱟ ᱠᱚᱨᱮᱢ ᱪᱟᱞᱟᱜ ᱠᱟᱱᱟ, ᱯᱚᱨᱚᱵᱽ ᱠᱚᱨᱮ, ᱢᱤᱫᱩᱱ ᱠᱚᱨᱮ, ᱥᱮᱢᱤᱱᱟᱨ ᱠᱚᱨᱮ, ᱱᱩᱱᱟᱹᱜ ᱯᱚᱛᱚᱵ ᱤᱫᱤ ᱦᱩᱭᱩᱜ ᱠᱟᱱ ᱛᱟᱢᱟ, ᱛᱚ ᱪᱮᱫ ᱞᱮᱠᱟ ᱠᱟᱛᱮᱢ ᱤᱫᱤᱭᱮᱫᱟ? ᱤᱫᱤ ᱫᱚ ᱥᱩᱨ ᱧᱚᱜ ᱠᱚᱨᱮ ᱫᱚ ᱱᱚᱣᱟ ᱨᱤᱠᱥᱟᱹ ᱵᱷᱮᱱ ᱠᱚᱛᱮᱧ ᱤᱫᱤᱭᱮᱫᱟ, ᱟᱨᱦᱚᱸ ᱱᱚᱝᱠᱟ ᱥᱟᱺᱜᱤᱧ ᱧᱚᱜ ᱠᱚᱨᱮ ᱫᱚ ᱱᱚᱝᱠᱟ ᱡᱤᱯ ᱠᱚ ᱵᱷᱟᱲᱟ ᱠᱟᱛᱮ ᱦᱚᱸᱧ ᱪᱟᱞᱟᱜ ᱠᱟᱱᱟ᱾ ᱱᱚᱜᱼᱚᱭ ᱡᱮ ᱡᱤᱯ ᱮᱢ ᱵᱷᱟᱲᱟ ᱠᱟᱛᱮᱢ ᱤᱫᱤᱭᱮᱫᱟ, ᱱᱚᱣᱟ ᱫᱚ ᱠᱟᱹᱣᱰᱤ ᱠᱷᱚᱨᱚᱪᱚᱜ ᱠᱟᱱ ᱛᱟᱢᱟ ᱛᱚ? ᱦᱮᱸ, ᱠᱷᱚᱨᱚᱪ ᱫᱚ ᱠᱷᱚᱨᱚᱪ ᱫᱚ ᱚᱱᱟ ᱪᱟᱞᱟᱣ ᱠᱟᱛᱮ ᱚᱱᱟ ᱠᱷᱚᱨᱚᱪ ᱠᱤ ᱟᱢ ᱨᱩᱣᱟᱹᱲ ᱦᱮᱡ, ᱢᱟᱱᱮ, ᱯᱩᱨᱚᱱᱚᱜ ᱠᱟᱱ ᱛᱟᱢᱟ ᱟᱹᱠᱷᱨᱤᱧ ᱠᱟᱛᱮ? ᱦᱮᱸ, ᱯᱩᱨᱚᱱᱚᱜ ᱠᱟᱱ ᱜᱮᱭᱟ᱾ ᱡᱚᱠᱷᱚᱱ ᱡᱟᱹᱥᱛᱤ ᱵᱳᱭᱤᱧ ᱤᱫᱤᱭᱮᱫ ᱠᱷᱟᱱ, ᱛᱟᱦᱚᱞᱮ ᱠᱷᱟᱱ ᱚᱱᱟ ᱨᱮ ᱠᱷᱚᱨᱚᱪ ᱫᱚ ᱱᱤᱥᱪᱚᱭ ᱧᱟᱢᱚᱜ ᱠᱟᱱ ᱜᱮᱭᱟ᱾ ᱟᱢ ᱞᱚᱥ ᱫᱚ ᱵᱟᱝ ᱦᱩᱭ ᱠᱟᱱ ᱛᱟᱢᱟ? ᱵᱟᱝ, ᱞᱚᱥ ᱫᱚ ᱵᱟᱝ ᱦᱩᱭᱩᱜ ᱠᱟᱱ ᱜᱮᱭᱟ᱾ ᱱᱚᱜᱼᱚᱭ ᱡᱮ ᱱᱩᱱᱟᱹᱜ ᱯᱚᱛᱚᱵᱮᱢ ᱤᱫᱤᱭᱮᱫᱟ, ᱩᱱᱟᱹᱜ ᱯᱚᱛᱚᱵᱮᱢ ᱡᱚᱜᱟᱲ ᱮᱫᱟ, ᱚᱠᱟ ᱞᱮᱠᱟ ᱠᱟᱛᱮ ᱱᱩᱱᱟᱹᱜ ᱯᱚᱛᱚᱵᱮᱢ ᱡᱚᱜᱟᱲ ᱮᱫᱟ? ᱦᱮᱸ, ᱡᱚᱜᱟᱲ ᱫᱚ ᱯᱟᱹᱦᱤᱞ ᱫᱚ ᱚᱱᱟ ᱪᱤᱴᱷᱤ ᱛᱟᱞᱟᱛᱮ, ᱱᱤᱛᱚᱝ ᱢᱟ ᱱᱚᱜᱼᱚᱭ ᱢᱳᱵᱟᱭᱤᱞ ᱯᱷᱳᱱ ᱠᱚ ᱦᱩᱭ ᱟᱠᱟᱱ, ᱟᱨ ᱱᱚᱜᱼᱚᱭ ᱱᱩᱱᱟᱹᱜ ᱫᱤᱱ ᱠᱷᱚᱱ ᱢᱤᱫᱴᱮᱱ ᱡᱟᱦᱟᱸ ᱚᱵᱷᱤᱜᱽᱜᱚᱛᱟ ᱥᱮ ᱱᱩᱜᱼᱩ ᱱᱩᱠᱩ ᱚᱱᱚᱞᱤᱭᱟᱹ ᱠᱚ ᱥᱟᱶ, ᱟᱯᱮ ᱠᱚ ᱥᱟᱶ ᱩᱯᱨᱩᱢ ᱦᱩᱭ ᱟᱠᱟᱱᱟ, ᱱᱚᱣᱟ ᱦᱚᱭᱛᱳ ᱯᱷᱳᱱ ᱱᱟᱢᱵᱟᱨ ᱠᱚᱧ ᱦᱟᱛᱟᱣ ᱠᱮᱫᱟ, ᱱᱚᱸᱰᱮᱧ ᱯᱷᱳᱱ ᱠᱮᱫᱟ ᱡᱮ ᱟᱯᱮ ᱱᱚᱝᱠᱟ ᱢᱤᱫᱴᱮᱱ ᱯᱩᱛᱷᱤ ᱧᱟᱢᱚᱜ ᱠᱟᱱᱟ, ᱛᱟᱦᱚᱞᱮ ᱚᱸᱰᱮ ᱩᱱᱤ ᱴᱷᱮᱱ ᱪᱟᱞᱟᱜ ᱜᱮ ᱦᱩᱭᱩᱜ ᱠᱟᱱᱟ᱾ ᱢᱤᱫᱴᱮᱱ ᱯᱩᱛᱷᱤ ᱞᱟᱹᱜᱤᱫ ᱦᱚᱸ ᱚᱠᱟ ᱩᱲᱤᱥᱥᱟ ᱨᱮ ᱚᱰᱚᱠ ᱠᱟᱱ ᱠᱷᱟᱱ ᱚᱸᱰᱮ ᱦᱚᱸᱧ ᱪᱟᱞᱟᱜ ᱠᱟᱱᱟ, ᱡᱷᱟᱲᱠᱷᱚᱸᱰ ᱠᱚ ᱚᱸᱰᱮ ᱦᱚᱸᱧ ᱪᱟᱞᱟᱜ ᱠᱟᱱᱟ, ᱱᱚᱣᱟ ᱵᱮᱝᱜᱚᱞ ᱨᱮ ᱡᱟᱦᱟᱸ ᱛᱤᱱᱟᱹᱜ ᱱᱚᱜᱼᱚ ᱱᱚᱝᱠᱟ ᱠᱟᱛᱮ ᱯᱩᱛᱷᱤ ᱫᱚ ᱢᱟᱱᱮ ᱤᱧ ᱱᱤᱡᱮ ᱥᱮᱱ ᱠᱟᱛᱮ ᱜᱮ ᱚᱱᱚᱞᱤᱭᱟᱹ ᱴᱷᱮᱡ ᱠᱷᱚᱱ ᱜᱮ ᱱᱚᱣᱟ ᱠᱚᱫᱚ ᱯᱚᱭᱥᱟ ᱮᱢ ᱠᱟᱛᱮ ᱤᱧ ᱤᱫᱤᱭᱮᱫᱟ᱾ ᱟᱢ ᱠᱤᱨᱤᱧ ᱮᱫᱟᱢ? ᱤᱧ ᱠᱤᱨᱤᱧ ᱤᱫᱤᱭᱮᱫᱟ᱾ ᱠᱚᱢᱤᱥᱚᱱᱮᱢ ᱧᱟᱢ ᱮᱫᱟ ᱚᱱᱚᱞᱤᱭᱟᱹ ᱴᱷᱮᱱ ᱠᱷᱚᱱ? ᱦᱮᱸ, ᱠᱚᱢᱤᱥᱚᱱ ᱫᱚᱠᱚ ᱮᱢᱟᱹᱧ ᱜᱮᱭᱟ, ᱠᱚᱢᱤᱥᱚᱱ ᱵᱟᱠᱚ ᱮᱢᱟᱹᱧ ᱠᱷᱟᱱ ᱫᱚ ᱪᱤᱠᱟᱹᱛᱮ ᱥᱴᱚᱞ ᱫᱚᱧ ᱪᱟᱞᱟᱣ ᱤᱫᱤᱭᱟ? ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱟᱪᱪᱷᱟ, ᱱᱚᱜᱼᱚᱭ ᱡᱮ ᱱᱩᱱᱟᱹᱜ ᱮᱢ ᱟᱹᱠᱷᱨᱤᱧ ᱮᱫᱟᱢ, ᱚᱱᱚᱞᱤᱭᱟᱹ ᱴᱷᱮᱱ ᱠᱷᱚᱱ ᱯᱚᱛᱚᱵ ᱠᱚᱢ ᱡᱚᱜᱟᱲ ᱮᱫᱟ, ᱠᱤᱨᱤᱧ ᱮᱫᱟᱢ, ᱠᱟᱛᱮᱫ ᱦᱚᱸ ᱚᱱᱠᱟ ᱟᱭᱢᱟ ᱯᱚᱨᱚᱵᱽ ᱠᱚᱨᱮ, ᱢᱤᱫᱩᱱ ᱠᱚᱨᱮ ᱚᱱᱠᱟᱢ ᱤᱫᱤᱭᱮᱫᱟᱢ ᱟᱹᱠᱷᱨᱤᱧ ᱞᱟᱹᱜᱤᱫ, ᱪᱮᱫ ᱞᱮᱠᱟ ᱟᱹᱠᱷᱨᱤᱧᱚᱜ ᱠᱟᱱᱟ? ᱟᱹᱠᱷᱨᱤᱧ ᱢᱟ ᱵᱷᱟᱜᱮ ᱜᱮ ᱟᱹᱠᱷᱨᱤᱧᱚᱜ ᱠᱟᱱ᱾ ᱟᱨ 25 ᱵᱚᱪᱷᱚᱨ ᱞᱟᱦᱟ ᱡᱟᱦᱟᱸ ᱞᱮᱠᱟ ᱟᱢ ᱟᱹᱠᱷᱨᱤᱧ ᱛᱟᱦᱮᱸᱫ, ᱱᱤᱛᱚᱜ ᱦᱚᱸ ᱠᱤ ᱚᱱᱠᱟ ᱵᱟᱨᱭᱟ ᱱᱩᱱᱟᱹᱜ ᱥᱮᱨᱢᱟ ᱨᱮ ᱠᱟᱱᱟ ᱯᱷᱟᱨᱟᱠ ᱠᱤ ᱛᱮᱭᱟᱨ ᱟᱠᱟᱱᱟ? ᱯᱷᱟᱨᱟᱠ ᱫᱚ ᱱᱤᱛᱚᱝ ᱫᱚ ᱟᱹᱠᱷᱨᱤᱧ, ᱮᱱᱟᱱ ᱫᱚ ᱚᱱᱟ ᱥᱚᱢᱚᱭ ᱫᱚ ᱥᱴᱚᱞ ᱠᱚᱢ ᱛᱟᱦᱮᱸ ᱠᱟᱱᱟ᱾ ᱦᱮᱸ᱾ ᱛᱚ ᱩᱱ ᱠᱷᱚᱱ ᱦᱚᱸ ᱱᱤᱛᱚᱝ ᱫᱚ ᱟᱨᱚ ᱡᱟᱹᱥᱛᱤ ᱟᱹᱠᱷᱨᱤᱧᱚᱜ ᱠᱟᱱᱟ᱾ ᱱᱤᱛᱚᱝ ᱡᱟᱦᱟᱸ ᱛᱤᱱᱟᱹᱜ ᱥᱴᱚᱞ ᱥᱟᱸᱜᱮ ᱟᱠᱟᱱᱟ, ᱱᱤᱛᱚᱝ ᱱᱚᱜᱼᱚᱭ ᱯᱟᱛᱟ ᱠᱚᱨᱮ ᱥᱮ ᱢᱤᱴᱤᱝ ᱰᱟᱹᱦᱤ ᱠᱚᱨᱮ ᱧᱮᱞᱚᱜ ᱠᱟᱱᱟ, ᱟᱨᱦᱚᱸ ᱥᱴᱚᱞ ᱠᱚ ᱢᱮᱱᱟᱜᱼᱟ᱾ ᱛᱚ ᱚᱱᱟ ᱞᱮᱠᱟ ᱛᱮᱦᱚᱸ ᱱᱤᱛᱚᱝ ᱧᱮᱞᱚᱜ ᱠᱟᱱᱟ ᱯᱩᱛᱷᱤ ᱫᱚ ᱵᱟᱹᱲᱛᱤ ᱟᱹᱠᱷᱨᱤᱧᱚᱜ ᱠᱟᱱᱟ᱾ ᱯᱟᱹᱦᱤᱞ ᱠᱷᱚᱱ ᱫᱚ ᱵᱟᱹᱲᱛᱤ? ᱯᱟᱹᱦᱤᱞ ᱠᱷᱚᱱ ᱦᱚᱸ ᱵᱟᱹᱲᱛᱤ᱾ ᱟᱪᱪᱷᱟ, ᱚᱠᱟ ᱞᱮᱠᱟᱱᱟᱜ ᱯᱚᱛᱚᱵ ᱡᱟᱹᱥᱛᱤ ᱟᱹᱠᱷᱨᱤᱧᱚᱜ ᱠᱟᱱᱟ? ᱱᱚᱣᱟ ᱠᱚᱫᱚ ᱡᱟᱦᱟᱸ ᱟᱵᱚᱨᱮᱱ ᱢᱟᱨᱮ ᱥᱮᱨᱣᱟ, ᱡᱟᱦᱟᱸ ᱦᱟᱱᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱟᱹᱭ ᱜᱮ ᱢᱮᱱ ᱜᱟᱱᱚᱜᱼᱟ, ᱤᱥ ᱨᱚᱲ᱾ ᱱᱚᱜᱼᱚᱭ ᱡᱮ ᱱᱚᱜᱼᱚ ᱱᱟ ᱠᱚ ᱯᱩᱛᱷᱤ ᱱᱚᱜᱼᱚᱭ ᱱᱤᱛᱚᱝ ᱵᱟᱠᱚ ᱧᱟᱢ ᱮᱫᱟ ᱥᱮ ᱵᱟᱞᱮ ᱠᱩᱞᱟᱹᱣ ᱫᱟᱲᱮᱭᱟᱠᱚ ᱠᱟᱱᱟ᱾ ᱱᱚᱜᱼᱚ ᱱᱚᱝᱠᱟᱱ ᱟᱨᱚ ᱜᱟᱢ, ᱠᱟᱹᱦᱱᱤ, ᱜᱟᱭᱟᱱ, ᱥᱮ ᱡᱟᱦᱟᱸ ᱛᱤᱱᱟᱹᱜ ᱚᱱᱠᱟᱱ ᱢᱟᱨᱮ ᱯᱩᱛᱷᱤ ᱠᱚ ᱡᱟᱦᱟᱸ ᱱᱤᱛᱚᱝ ᱫᱚ ᱵᱟᱡᱟᱨ ᱦᱚᱸ ᱵᱟᱝ ᱧᱟᱢᱚᱜ ᱠᱟᱱᱟ, ᱛᱤᱥ ᱦᱟᱱᱮ ᱢᱤᱫ ᱫᱷᱟᱣ ᱪᱷᱟᱯᱟᱣ ᱠᱟᱱᱟ᱾ ᱟᱨ ᱱᱤᱛᱚᱝ ᱱᱩᱠᱩ ᱯᱟᱸᱡᱟᱭ ᱫᱟᱠᱚ᱾ ᱟᱨ ᱟᱞᱮ ᱦᱚᱸ ᱟᱢ ᱫᱚ ᱚᱠᱟ ᱠᱷᱚᱱᱮᱢ ᱡᱚᱜᱟᱲ ᱮᱫᱟ ᱚᱱᱟ ᱯᱩᱛᱷᱤ ᱠᱚᱫᱚ? ᱟᱫᱚ ᱡᱟᱦᱟᱸ ᱡᱮ ᱵᱟᱡᱟᱨ ᱨᱮ ᱵᱟᱝ ᱧᱟᱢᱚᱜ ᱠᱟᱱᱟ, ᱟᱫᱚ ᱱᱚᱝᱠᱟᱱ ᱚᱱᱟ ᱯᱩᱛᱷᱤ ᱠᱚ᱾ ᱛᱚ ᱪᱮᱥᱴᱟ ᱠᱟᱛᱮᱧ ᱧᱮᱞ ᱮᱫᱟ ᱡᱮ ᱚᱠᱟ ᱠᱚᱨᱮ ᱧᱟᱢᱚᱜ ᱠᱟᱱᱟ, ᱟᱨᱦᱚᱸ ᱡᱩᱫᱤ ᱢᱤᱫ ᱵᱟᱨ ᱦᱮᱱᱟᱜ ᱠᱷᱟᱱ, ᱟᱨ ᱵᱟᱹᱱᱩᱜ ᱠᱷᱟᱱ ᱫᱚ ᱚᱱᱠᱟ ᱞᱟᱹᱭ ᱠᱚᱣᱟᱧ, "ᱵᱟᱹᱵᱩ, ᱱᱚᱣᱟ ᱠᱚᱫᱚ ᱵᱟᱡᱟᱨ ᱨᱮ ᱵᱟᱹᱱᱩᱜᱼᱟ, ᱫᱮᱠᱷᱤ ᱪᱮᱥᱴᱟ ᱠᱟᱛᱮ ᱦᱟᱸᱜ ᱞᱮ ᱮᱢᱟ ᱯᱮᱭᱟ᱾" ᱟᱢ ᱠᱤ ᱱᱚᱝᱠᱟ ᱦᱚᱸ ᱠᱤᱢ ᱠᱟᱹᱢᱤᱭᱮᱫᱟ, ᱡᱟᱦᱟᱸ ᱯᱩᱛᱷᱤ ᱵᱟᱡᱟᱨ ᱨᱮ ᱵᱟᱝ ᱧᱟᱢᱚᱜ ᱠᱟᱱᱟ, ᱚᱱᱟ ᱯᱩᱛᱷᱤ ᱟᱢ ᱱᱤᱡᱮᱨᱟᱜ ᱠᱷᱚᱨᱚᱪ ᱛᱮ ᱪᱷᱟᱯᱟ ᱠᱟᱛᱮᱢ ᱟᱹᱠᱷᱨᱤᱧ ᱮᱫᱟ, ᱱᱚᱝᱠᱟ ᱠᱤ? ᱱᱚᱝᱠᱟ ᱫᱚ ᱤᱧ ᱫᱚ ᱵᱟᱹᱧ ᱪᱷᱟᱯᱟ ᱠᱟᱛᱮ ᱫᱚ ᱵᱟᱹᱧ ᱟᱹᱠᱷᱨᱤᱧ ᱠᱟᱫᱟ᱾ ᱤᱧ ᱫᱚ ᱯᱩᱛᱷᱤ ᱯᱟᱵᱽᱞᱤᱥᱟᱨ ᱚᱱᱚᱞᱤᱭᱟᱹ ᱠᱚᱴᱷᱮᱱ ᱧᱟᱢᱟ, ᱤᱱ ᱜᱷᱟᱹᱲᱤᱡ ᱜᱮ ᱤᱧᱟᱹᱝ ᱫᱟᱲᱮ ᱫᱚ᱾ ᱚᱱᱟᱜᱮᱢ ᱟᱹᱠᱷᱨᱤᱧ ᱮᱫᱟ᱾ ᱚᱱᱟᱜᱤᱧ ᱟᱹᱠᱷᱨᱤᱧᱟ᱾ ᱠᱟᱛᱷᱟ ᱫᱚ ᱦᱩᱭᱩᱜ ᱠᱟᱱᱟ, ᱚᱠᱟ ᱞᱮᱠᱟᱱᱟᱜ ᱯᱩᱛᱷᱤ ᱠᱚ ᱡᱟᱹᱥᱛᱤ ᱟᱹᱠᱷᱨᱤᱧᱚᱜ ᱠᱟᱱ ᱛᱟᱦᱮᱸᱫ, ᱱᱤᱛᱚᱜ ᱜᱮᱞᱟᱝ ᱜᱟᱞᱢᱟᱨᱟᱣ ᱠᱟᱱ ᱛᱟᱦᱮᱸᱫ᱾ ᱟᱪᱪᱷᱟ, ᱦᱚᱸᱜᱼᱚᱭ ᱡᱮ ᱚᱱᱚᱬᱦᱮ, ᱟᱭᱢᱟ ᱚᱱᱚᱞᱤᱭᱟᱹ ᱠᱚ, ᱚᱱᱚᱬᱦᱤᱭᱟᱹ ᱠᱚ ᱚᱱᱚᱬᱦᱮ ᱯᱩᱛᱷᱤ ᱠᱚ ᱪᱷᱟᱯᱟ ᱥᱚᱫᱚᱨ ᱮᱫᱟ, ᱠᱟᱹᱦᱱᱤ ᱚᱱᱚᱞᱤᱭᱟᱹ ᱠᱚ ᱠᱟᱹᱦᱱᱤ ᱯᱩᱛᱷᱤ ᱠᱚ ᱪᱷᱟᱯᱟ ᱥᱚᱫᱚᱨ ᱮᱫᱟ, ᱩᱯᱚᱱᱱᱟᱥ ᱠᱚᱠᱚ ᱪᱷᱟᱯᱟ ᱥᱚᱫᱚᱨ ᱮᱫᱟ, ᱯᱨᱚᱵᱚᱱᱫᱷᱚ ᱠᱚᱦᱚᱸ ᱟᱭᱢᱟ ᱪᱷᱟᱯᱟᱜ ᱠᱟᱱᱟ, ᱥᱟᱱᱛᱟᱲᱤ ᱛᱮᱦᱚᱸ, ᱵᱟᱝᱞᱟ ᱛᱮᱦᱚᱸ, ᱤᱝᱨᱮᱡᱤ ᱛᱮᱦᱚᱸ ᱟᱵᱚᱨᱮᱱ ᱚᱱᱚᱞᱤᱭᱟᱹ ᱠᱚᱠᱚ ᱪᱷᱟᱯᱟ ᱥᱚᱫᱚᱨ ᱮᱫᱟ᱾ ᱦᱚᱸᱜᱼᱚᱭ ᱡᱮ ᱦᱚᱸᱜᱼᱚ ᱱᱚᱝᱠᱟᱱᱟᱜ ᱟᱭᱢᱟ ᱞᱮᱠᱟᱱᱟᱜ ᱯᱚᱛᱚᱵ, ᱱᱚᱜᱼᱚ ᱱᱟ ᱠᱚ ᱢᱩᱫᱽᱨᱮ ᱚᱠᱟ ᱞᱮᱠᱟᱱᱟᱜ, ᱚᱠᱟ ᱯᱟᱦᱴᱟ ᱨᱮᱱᱟᱜ ᱯᱚᱛᱚᱵ ᱡᱟᱹᱥᱛᱤ ᱟᱹᱠᱷᱨᱤᱧᱚᱜ ᱠᱟᱱᱟ? ᱟᱫᱚ ᱯᱟᱦᱴᱟ ᱫᱚ ᱱᱤᱛᱚᱝ ᱦᱩᱭᱩᱜ ᱠᱟᱱᱟ, ᱱᱚᱣᱟ ᱫᱚ ᱱᱚᱜᱼᱚᱭ ᱟᱵᱚᱣᱟᱜ ᱡᱟᱦᱟᱸ ᱱᱤᱛᱚᱝ ᱪᱤᱠᱤᱛᱮ ᱱᱟᱣᱟ ᱦᱩᱭ ᱜᱚᱫ ᱟᱠᱟᱱᱟ, ᱚᱱᱟ ᱫᱚ ᱱᱤᱛᱚᱝ ᱯᱟᱲᱦᱟᱣ ᱠᱚ ᱚᱱᱟ ᱞᱮᱠᱟ ᱱᱤᱛᱚᱝ ᱩᱱᱟᱹᱜ ᱵᱟᱠᱚ ᱥᱮᱴᱮᱨ ᱠᱟᱱᱟ ᱯᱟᱴᱷᱚᱠ ᱠᱚ᱾ ᱟᱨ ᱱᱚᱜᱼᱚ ᱱᱚᱣᱟ ᱵᱟᱝᱞᱟ ᱡᱟᱦᱟᱸ ᱱᱤᱛᱚᱝ ᱟᱵᱚ ᱳᱭᱮᱥᱴ ᱵᱮᱝᱜᱚᱞ ᱨᱮ ᱱᱚᱣᱟ ᱱᱤᱛᱚᱝ ᱡᱟᱦᱟᱸᱧ ᱧᱮᱞ ᱮᱫᱟ ᱥᱮ ᱤᱧ ᱟᱹᱠᱷᱨᱤᱧᱮᱫ ᱫᱚ, ᱱᱚᱣᱟ ᱫᱚ ᱱᱚᱜᱼᱚᱭ ᱡᱮ ᱱᱚᱜᱼᱚᱭ ᱢᱤᱫᱴᱮᱱ ᱢᱟᱨᱮ ᱡᱤᱱᱤᱥ, ᱱᱚᱜᱼᱚᱭ ᱱᱟᱣᱟ, ᱱᱤᱛᱚᱝ ᱱᱟᱣᱟ ᱢᱤᱫᱴᱮᱱ ᱚᱱᱚᱞᱤᱭᱟᱹ ᱠᱚ ᱢᱮᱱᱟᱜ ᱠᱚᱣᱟ, ᱡᱮ ᱱᱩᱠᱩ ᱱᱟᱣᱟ ᱯᱟᱴᱷᱚᱠ ᱠᱚ ᱱᱚᱜᱼᱚᱭ ᱡᱮ ᱵᱟᱠᱚ ᱵᱩᱡᱽ ᱧᱟᱢ ᱫᱟᱲᱮᱭᱟᱜ ᱠᱟᱱᱟ, ᱱᱚᱣᱟ ᱢᱤᱫᱴᱮᱱ ᱵᱳᱭ ᱦᱮᱡ ᱟᱠᱟᱱᱟ ᱥᱮ ᱱᱟᱣᱟ ᱵᱳᱭ ᱢᱤᱫᱴᱮᱱ ᱯᱟᱵᱽᱞᱤᱥ ᱮᱱᱟ᱾ ᱟᱫᱚ ᱱᱚᱜᱼᱚ ᱱᱚᱣᱟ ᱢᱤᱫᱴᱮᱱ ᱦᱩᱭᱩᱜ ᱠᱟᱱᱟ, ᱩᱱᱠᱩ ᱵᱟᱠᱚ ᱵᱟᱲᱟᱭᱟ᱾ ᱟᱨ ᱡᱟᱦᱟᱸ ᱚᱠᱟ ᱢᱟᱨᱮ ᱵᱳᱭ, ᱦᱟᱱᱮ ᱚᱠᱚᱭ ᱚᱱᱚᱞᱤᱭᱟᱹ ᱠᱚ ᱩᱱᱤᱭᱟᱜ ᱵᱳᱭ ᱠᱚ ᱯᱟᱲᱦᱟᱣ ᱠᱟᱫᱟ, ᱟᱫᱚ ᱚᱱᱮ ᱚᱱᱠᱟᱱᱟᱜ ᱦᱚᱲᱟᱜ ᱜᱮ ᱵᱟᱹᱲᱛᱤ ᱱᱤᱛᱚᱜ ᱚᱱᱟ ᱠᱷᱚᱡᱽ ᱫᱚ᱾ ᱟᱪᱪᱷᱟ᱾ ᱟᱨ ᱠᱟᱹᱦᱱᱤ ᱯᱩᱛᱷᱤ ᱠᱚᱦᱚᱸ ᱟᱹᱠᱷᱨᱤᱧᱚᱜ ᱠᱟᱱᱟ, ᱚᱱᱚᱬᱦᱮ ᱯᱩᱛᱷᱤ ᱠᱚᱦᱚᱸ ᱟᱹᱠᱷᱨᱤᱧᱚᱜ ᱠᱟᱱᱟ? ᱟᱹᱠᱷᱨᱤᱧ ᱫᱚ ᱡᱷᱚᱛᱚ ᱞᱮᱠᱟᱱᱟᱜ ᱜᱮ ᱟᱹᱠᱷᱨᱤᱧᱚᱜ ᱠᱟᱱᱟ᱾ ᱥᱮᱨᱮᱧ ᱠᱷᱚᱱ ᱡᱟᱹᱥᱛᱤ ᱫᱚ ᱱᱚᱜᱼᱚᱭ ᱦᱩᱭᱩᱜ ᱠᱟᱱᱟ, ᱚᱱᱮ ᱢᱤᱫᱴᱮᱱ ᱠᱟᱛᱷᱟ ᱜᱤᱧ ᱞᱟᱹᱭ ᱞᱟᱹᱜᱤᱫᱚᱜ ᱠᱟᱱᱟ, ᱡᱟᱦᱟᱸᱭ ᱚᱱᱮ ᱢᱟᱨᱮ ᱚᱱᱚᱞᱤᱭᱟᱹ, ᱚᱠᱚᱭᱟᱜ ᱵᱳᱭ ᱵᱟᱹᱲᱛᱤ ᱠᱚ ᱯᱟᱲᱦᱟᱣ ᱠᱟᱫᱟ, ᱨᱟᱥᱟ ᱠᱚ ᱧᱟᱢ ᱠᱟᱫᱟ, ᱱᱚᱜᱼᱚ ᱱᱩᱠᱤᱱᱟᱜ ᱚᱱᱚᱞᱤᱭᱟᱹ ᱟᱜ ᱜᱮ ᱚᱱᱟ ᱥᱮᱨᱮᱧ ᱦᱩᱭᱩᱜ, ᱜᱟᱭᱟᱱ ᱦᱩᱭᱩᱜ, ᱟᱨ ᱠᱟᱹᱦᱱᱤ ᱦᱩᱭᱩᱜ, ᱩᱱᱤᱭᱟᱜ ᱜᱮ ᱵᱟᱹᱲᱛᱤ ᱨᱮᱸᱜᱮᱡ ᱫᱚ᱾ ᱱᱚᱝᱠᱟᱱ ᱢᱤᱫᱴᱟᱝ ᱠᱟᱛᱷᱟ ᱟᱸᱡᱚᱢᱚᱜ ᱠᱟᱱ ᱛᱟᱦᱮᱸᱫ, ᱱᱚᱝᱠᱟᱱ ᱯᱩᱛᱷᱤ ᱜᱮ ᱦᱚᱲ ᱡᱟᱹᱥᱛᱤ ᱠᱚ ᱯᱤᱪᱷᱟᱹᱭᱮᱫᱟ᱾ ᱢᱤᱫᱴᱟᱝ ᱡᱟᱦᱟᱸ ᱠᱟᱛᱷᱟ ᱟᱢᱮᱢ ᱞᱟᱹᱭ ᱠᱮᱫᱟ, ᱥᱮᱨᱣᱟ ᱵᱟᱠᱷᱨᱟ ᱛᱮᱱᱟᱜ ᱯᱩᱛᱷᱤ ᱠᱚ ᱡᱟᱹᱥᱛᱤ ᱦᱚᱲ ᱠᱚ ᱠᱤᱨᱤᱧ ᱮᱫᱟ ᱠᱚ᱾ ᱟᱨ ᱢᱤᱫ ᱨᱚᱠᱚᱢᱟᱜ ᱯᱩᱛᱷᱤ ᱡᱟᱹᱥᱛᱤ ᱠᱚ ᱠᱤᱨᱤᱧ ᱮᱫᱟ ᱦᱚᱲ, ᱡᱟᱦᱟᱸ ᱫᱚ ᱠᱷᱚᱸᱫᱽᱨᱚᱸᱫᱽ ᱞᱮᱠᱟᱱᱟᱜ ᱯᱩᱛᱷᱤ ᱠᱟᱱᱟ᱾ ᱟᱵᱚᱣᱟᱜ ᱯᱟᱹᱨᱥᱤ ᱤᱫᱤ ᱠᱟᱛᱮᱫ ᱠᱷᱚᱸᱫᱽᱨᱚᱸᱫᱽ ᱦᱩᱭᱩᱜ, ᱥᱟᱶᱦᱮᱫ ᱤᱫᱤ ᱠᱟᱛᱮᱫ ᱠᱷᱚᱸᱫᱽᱨᱚᱸᱫᱽ ᱦᱩᱭᱩᱜ, ᱥᱮ ᱟᱵᱚᱣᱟᱜ ᱡᱟᱹᱛᱟᱜ ᱤᱛᱤᱦᱟᱥ ᱤᱫᱤ ᱠᱟᱛᱮᱫ ᱠᱷᱚᱸᱫᱽᱨᱚᱸᱫᱽ ᱦᱩᱭᱩᱜ, ᱦᱚᱸᱜᱼᱚ ᱱᱚᱝᱠᱟ ᱠᱷᱚᱸᱫᱽᱨᱚᱸᱫᱽ ᱞᱮᱠᱟᱱᱟᱜ ᱯᱩᱛᱷᱤ, ᱪᱟᱦᱮ ᱚᱱᱟ ᱫᱚ ᱥᱟᱱᱛᱟᱲᱤ ᱛᱮ ᱦᱩᱭᱩᱜ, ᱵᱟᱝᱞᱟ ᱛᱮ ᱦᱩᱭᱩᱜ, ᱡᱟᱦᱟᱸ ᱛᱮᱜᱮ ᱦᱩᱭᱩᱜ᱾ ᱚᱱᱟ ᱫᱚ ᱠᱤᱨᱤᱧᱮᱫ ᱜᱮᱭᱟ ᱠᱚ, ᱴᱷᱤᱠ ᱜᱮ᱾ ᱠᱤᱱᱛᱩ ᱚᱱᱟ ᱞᱮᱠᱟ ᱢᱟ ᱯᱩᱛᱷᱤ ᱠᱚᱢ ᱜᱮ ᱦᱮᱡ ᱟᱠᱟᱱ᱾ ᱠᱚᱢ ᱜᱮ᱾ ᱠᱚᱢ ᱚᱱᱚᱞᱤᱭᱟᱹᱣᱟᱜ ᱯᱩᱛᱷᱤ ᱜᱮ ᱚᱱᱠᱟᱱ ᱠᱷᱚᱸᱫᱽᱨᱚᱸᱫᱽ ᱯᱩᱛᱷᱤ ᱫᱚ ᱱᱤᱛ ᱦᱟᱹᱵᱤᱡ ᱛᱮᱫᱚ ᱧᱟᱢ ᱟᱠᱟᱱᱟ᱾ ᱦᱚᱭᱛᱳ ᱧᱟᱢᱮᱱ ᱨᱮᱦᱚᱸ ᱦᱩᱰᱤᱧ ᱧᱚᱜ, ᱚᱱᱟ ᱛᱟᱭᱚᱢ ᱫᱚ ᱟᱨᱦᱚᱸ ᱵᱟᱹᱲᱛᱤ ᱧᱚᱜ ᱞᱟᱹᱴᱩ ᱠᱷᱚᱸᱫᱽᱨᱚᱸᱫᱽ ᱫᱤᱥ ᱦᱩᱫᱤᱥ ᱠᱚ ᱧᱟᱢ ᱞᱮᱠᱟ ᱱᱚᱝᱠᱟᱱ ᱯᱩᱛᱷᱤ ᱤᱧ ᱴᱷᱮᱱ ᱫᱚ ᱵᱟᱝ ᱥᱮᱴᱮᱨ ᱠᱟᱱᱟ, ᱠᱷᱩᱵ ᱠᱚᱢ ᱜᱮ ᱥᱮᱴᱮᱨᱚᱜ ᱠᱟᱱᱟ᱾ ᱟᱪᱪᱷᱟ᱾ ᱥᱩᱫᱷᱤᱨ ᱵᱟᱹᱵᱩ, ᱟᱢ ᱵᱟᱰᱟᱭ ᱜᱮᱭᱟᱢ, ᱟᱵᱚᱣᱟᱜ ᱥᱟᱶᱦᱮᱫ ᱫᱚ ᱟᱭᱢᱟ ᱜᱚᱴᱟᱝ ᱪᱤᱠᱤ ᱛᱮ ᱚᱞᱚᱜᱚᱜ ᱠᱟᱱᱟ ᱛᱚ, ᱚᱞ ᱪᱤᱠᱤ ᱢᱮᱱᱟᱜᱼᱟ, ᱵᱟᱝᱞᱟ ᱦᱚᱸᱵᱚᱱ ᱵᱮᱵᱚᱦᱟᱨ ᱮᱫᱟ, ᱫᱮᱵᱽᱱᱟᱜᱚᱨᱤ ᱦᱚᱸᱵᱚᱱ ᱵᱮᱵᱚᱦᱟᱨ ᱮᱫᱟ, ᱨᱳᱢᱟᱱ ᱦᱚᱸ ᱵᱮᱵᱚᱦᱟᱨᱚᱜ ᱠᱟᱱᱟ᱾ ᱛᱚ ᱟᱢ ᱴᱷᱮᱱ ᱫᱚ ᱡᱷᱚᱛᱚ ᱞᱮᱠᱟᱱᱟᱜ ᱜᱮ ᱯᱚᱛᱚᱵ ᱢᱮᱱᱟᱜᱼᱟ ᱥᱮ ᱚᱠᱟ ᱞᱮᱠᱟᱱᱟᱜ? ᱵᱟᱝ, ᱱᱤᱛ ᱫᱚ ᱡᱚᱛᱚ ᱞᱮᱠᱟᱱᱟᱜ ᱜᱮ ᱦᱮᱱᱟᱜᱼᱟ᱾ ᱡᱷᱚᱛᱚ ᱞᱮᱠᱟᱱᱟᱜ ᱜᱮ? ᱡᱷᱚᱛᱚ ᱞᱮᱠᱟᱱᱟᱜ ᱜᱮ ᱦᱮᱱᱟᱜᱼᱟ᱾ ᱟᱪᱪᱷᱟ, ᱡᱷᱚᱛᱚ ᱞᱮᱠᱟᱱᱟᱜ ᱜᱮ ᱟᱹᱠᱷᱨᱤᱧᱚᱜ ᱠᱟᱱᱟ? ᱦᱮᱸ, ᱟᱹᱠᱷᱨᱤᱧ ᱫᱚ ᱠᱚᱢ ᱵᱮᱥᱤ, ᱡᱚᱛᱚ ᱞᱮᱠᱟᱱ ᱡᱟᱭᱜᱟ ᱨᱮᱫᱚ ᱵᱟᱝ ᱟᱹᱠᱷᱨᱤᱧᱚᱜᱼᱟ᱾ ᱚᱱᱛᱮ ᱫᱚ ᱯᱟᱛᱟ ᱜᱟᱭᱟᱱ ᱠᱚᱨᱮ ᱫᱚ ᱚᱱᱠᱟᱱ ᱥᱮᱨᱮᱧ ᱯᱩᱛᱷᱤ ᱠᱚ, ᱟᱨ ᱱᱚᱝᱠᱟ ᱡᱟᱦᱟᱸ ᱥᱟᱦᱤᱛᱛᱚ ᱥᱚᱢᱢᱮᱞᱚᱱ ᱥᱮ ᱱᱚᱝᱠᱟ ᱡᱟᱦᱟᱸ ᱠᱳᱞᱠᱟᱛᱟ ᱢᱤᱫᱴᱮᱱ ᱢᱟᱨᱟᱝ ᱥᱮᱢᱤᱱᱟᱨ ᱦᱩᱭᱩᱜ ᱠᱟᱱᱟ, ᱚᱱᱟ ᱫᱚ ᱚᱱᱠᱟᱱ ᱠᱷᱟᱱ ᱫᱚ ᱡᱚᱛᱚ ᱞᱮᱠᱟᱱᱟᱜ ᱜᱮ ᱚᱱᱠᱟᱱ ᱯᱟᱴᱷᱚᱠ ᱠᱚ ᱧᱟᱢᱚᱜ ᱠᱟᱱᱟ᱾ ᱟᱪᱪᱷᱟ, ᱱᱚᱜᱼᱚᱭ ᱡᱮ ᱱᱩᱱ ᱥᱮᱨᱢᱟ ᱫᱷᱩᱨᱤᱭᱟᱹ ᱯᱚᱛᱚᱵ ᱮᱢ ᱟᱹᱠᱷᱨᱤᱧ ᱮᱫᱟ, ᱞᱟᱹᱭ ᱠᱮᱫ ᱛᱟᱵᱚᱱᱟ 25 ᱵᱚᱪᱷᱚᱨ ᱫᱷᱩᱨᱤᱭᱟᱹ ᱯᱚᱛᱚᱵ ᱮᱢ ᱟᱹᱠᱷᱨᱤᱧᱮᱫ ᱛᱟᱵᱚᱱᱟ, ᱟᱢᱟᱜ ᱠᱤ ᱢᱚᱱᱮ ᱦᱩᱭᱩᱜᱼᱟ ᱯᱟᱹᱴᱷᱩᱣᱟᱹ ᱠᱚ ᱛᱮᱭᱟᱨᱚᱜ ᱠᱟᱱᱟ? ᱦᱮᱸ, ᱯᱟᱹᱴᱷᱩᱣᱟᱹ ᱫᱚᱠᱚ ᱛᱮᱭᱟᱨᱚᱜ ᱠᱟᱱᱟ᱾ ᱯᱟᱹᱴᱷᱩᱣᱟᱹ ᱫᱚᱠᱚ ᱛᱮᱭᱟᱨᱚᱜ ᱠᱟᱱᱟ᱾ ᱥᱟᱱᱛᱟᱲᱤ ᱛᱮᱠᱚ ᱯᱟᱲᱦᱟᱜ ᱠᱟᱱ ᱛᱟᱵᱚᱱᱟ᱾ ᱦᱮᱸ, ᱡᱟᱦᱟᱸ ᱫᱤᱱ ᱠᱟᱞᱚᱢ ᱠᱚ ᱵᱷᱚᱨᱛᱤ ᱟᱠᱟᱱ, ᱟᱨᱚ ᱱᱮᱥ ᱠᱚ ᱵᱷᱚᱨᱛᱤᱜᱼᱟ, ᱟᱨᱚ ᱱᱮᱥ ᱠᱚ ᱵᱷᱚᱨᱛᱤᱜᱼᱟ᱾ ᱛᱟᱦᱚᱞᱮ ᱟᱵᱚ ᱫᱚ ᱯᱟᱹᱴᱷᱩᱣᱟᱹ ᱫᱚ ᱠᱚ ᱡᱟᱹᱥᱛᱤᱜ ᱠᱟᱱ ᱜᱮᱭᱟ᱾ ᱟᱪᱪᱷᱟ, ᱦᱳᱭ, ᱯᱟᱹᱴᱷᱩᱣᱟᱹ ᱨᱮᱱᱟᱜ ᱠᱟᱛᱷᱟ ᱞᱟᱹᱭ ᱛᱮᱫᱚ, ᱢᱟᱱᱮ, ᱤᱧ ᱯᱟᱴᱷᱚᱠ ᱨᱮᱱᱟᱜ ᱠᱟᱛᱷᱟᱧ ᱵᱩᱡᱷᱟᱹᱣ ᱦᱚᱪᱚᱭᱮᱫᱟ, ᱡᱟᱦᱟᱸ ᱥᱤᱞᱮᱵᱟᱥ ᱨᱮᱱᱟᱜ ᱫᱚ ᱵᱟᱹᱧ ᱞᱟᱹᱭ ᱦᱚᱪᱚᱭᱮᱫᱟ᱾ ᱢᱟᱱᱮ, ᱦᱚᱲ ᱦᱚᱭᱛᱳ ᱠᱚᱞᱮᱡᱽ ᱨᱮ ᱵᱟᱭ ᱯᱟᱲᱦᱟᱜ ᱠᱟᱱᱟ, ᱱᱚᱝᱠᱟᱱ ᱦᱚᱲ ᱦᱚᱸ ᱯᱚᱛᱚᱵ ᱠᱚ ᱯᱟᱲᱦᱟᱣ ᱮᱫᱟ᱾ ᱦᱚᱸᱜᱼᱚ ᱱᱚᱝᱠᱟ, ᱢᱟᱱᱮ, ᱯᱚᱛᱚᱵ ᱯᱟᱲᱦᱟᱣ ᱨᱮᱱ ᱯᱟᱹᱴᱷᱩᱣᱟᱹ ᱨᱮᱱᱟᱜ ᱠᱟᱛᱷᱟᱧ ᱞᱟᱹᱭᱮᱫᱟ, ᱩᱱᱠᱩ ᱜᱮᱠᱚ ᱛᱮᱭᱟᱨᱚᱜ ᱠᱟᱱᱟ᱾ ᱩᱱᱠᱩ ᱢᱟ ᱥᱤᱞᱮᱵᱟᱥ ᱨᱮᱱᱟᱜ ᱵᱳᱭ ᱢᱟᱠᱚ ᱠᱤᱨᱤᱧᱮᱫ ᱜᱮ, ᱚᱱᱟ ᱫᱚ ᱟᱞᱟᱫᱟ, ᱡᱩᱫᱟᱹ ᱠᱟᱛᱷᱟ ᱠᱟᱱᱟ᱾ ᱢᱮᱱᱠᱷᱟᱱ ᱚᱱᱟ ᱵᱮᱜᱚᱨ ᱦᱚᱲ ᱯᱟᱲᱦᱟᱣ ᱨᱮᱱᱟᱜ ᱨᱟᱹᱥᱠᱟᱹ ᱠᱤ ᱠᱚ ᱦᱮᱡ ᱟᱠᱟᱫ ᱠᱚᱣᱟ ᱦᱚᱲ? ᱦᱮᱡ ᱟᱠᱟᱫ ᱠᱚᱣᱟ᱾ ᱦᱮᱡ ᱟᱠᱟᱫ ᱠᱚᱣᱟ᱾ ᱟᱪᱪᱷᱟ᱾ ᱪᱮᱫᱟᱜ ᱥᱮ ᱱᱩᱱᱟᱹᱜ ᱯᱟᱛᱟ ᱴᱟᱺᱰᱤ ᱨᱮ ᱱᱩᱱᱟᱹᱜ ᱯᱩᱛᱷᱤ ᱟᱹᱠᱷᱨᱤᱧᱚᱜ ᱠᱟᱱ ᱫᱚ, ᱯᱟᱹᱴᱷᱩᱣᱟᱹ ᱠᱤ ᱩᱱᱟᱹᱜ ᱯᱩᱛᱷᱤ ᱠᱚ ᱠᱤᱨᱤᱧᱟ? ᱯᱟᱲᱦᱟᱜ ᱠᱟᱱᱟ ᱠᱚ, ᱦᱟᱛᱟᱣᱮᱫ ᱛᱟᱵᱚᱱᱟ ᱠᱚ᱾ ᱦᱟᱛᱟᱣ ᱮᱫᱟ ᱠᱚ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱯᱚᱛᱚᱵ ᱠᱚᱠᱚ ᱦᱟᱛᱟᱣ ᱮᱫᱟ ᱠᱚ, ᱟᱹᱠᱷᱨᱤᱧᱚᱜ ᱠᱟᱱᱟ, ᱟᱹᱰᱤ ᱱᱟᱯᱟᱭ ᱠᱟᱛᱷᱟ ᱠᱟᱱᱟ ᱱᱚᱣᱟ ᱫᱚ᱾ ᱢᱩᱪᱟᱹᱫ ᱨᱮ ᱢᱤᱫᱴᱟᱝ ᱠᱟᱛᱷᱟ ᱞᱟᱹᱭ ᱛᱟᱵᱚᱱ ᱢᱮ᱾ ᱱᱚᱜᱼᱚᱭ ᱡᱮ ᱱᱩᱱ ᱫᱤᱱ ᱫᱷᱚᱨᱮ ᱯᱚᱛᱚᱵᱮᱢ ᱟᱹᱠᱷᱨᱤᱧᱮᱫ ᱛᱟᱵᱚᱱᱟ, ᱯᱚᱛᱚᱵ ᱟᱹᱠᱷᱨᱤᱧ ᱨᱮ ᱟᱱᱟᱴ ᱫᱚ ᱚᱠᱟ ᱴᱷᱮᱱ ᱠᱟᱱᱟ? ᱟᱱᱟᱴ ᱫᱚ, ᱟᱵᱚ ᱟᱱᱟᱴ ᱫᱚ ᱢᱟᱨᱟᱝ ᱜᱮᱭᱟ᱾ ᱢᱤᱫ ᱫᱚ ᱦᱩᱭᱩᱜ ᱠᱟᱱᱟ ᱟᱵᱚᱨᱮᱱ ᱯᱟᱵᱽᱞᱤᱥᱟᱨ ᱠᱚ ᱵᱟᱹᱱᱩᱜ ᱠᱚᱣᱟ, ᱟᱨ ᱱᱚᱜᱼᱚᱭ ᱡᱮ ᱟᱞᱮ ᱯᱩᱛᱷᱤ ᱠᱚ ᱱᱚᱜᱼᱚᱭ ᱡᱮ ᱵᱟᱞᱮ ᱧᱟᱢ ᱮᱫᱟ ᱢᱤᱫ ᱡᱟᱭᱜᱟ ᱨᱮ, ᱢᱤᱫᱴᱮᱱ ᱯᱩᱛᱷᱤ ᱞᱟᱹᱜᱤᱫ ᱛᱮ ᱩᱲᱤᱥᱥᱟ ᱪᱟᱞᱟᱜ ᱦᱩᱭᱩᱜ ᱠᱟᱱᱟ, ᱢᱤᱫᱴᱮᱱ ᱯᱩᱛᱷᱤ ᱞᱟᱹᱜᱤᱫ ᱛᱮ ᱡᱷᱟᱲᱠᱷᱚᱸᱰ ᱪᱟᱞᱟᱜ ᱦᱩᱭᱩᱜ ᱠᱟᱱᱟ, ᱢᱤᱫᱴᱮᱱ ᱯᱩᱛᱷᱤ ᱛᱮ ᱠᱳᱞᱠᱟᱛᱟ ᱦᱤᱡᱩᱜ ᱦᱩᱭᱩᱜ ᱠᱟᱱᱟ, ᱢᱤᱫᱴᱮᱱ ᱯᱩᱛᱷᱤ ᱦᱩᱜᱽᱞᱤ ᱪᱟᱞᱟᱜ ᱦᱩᱭᱩᱜ ᱠᱟᱱᱟ᱾ ᱚᱠᱟ ᱚᱱᱮ ᱚᱱᱟ ᱯᱩᱛᱷᱤ ᱦᱟᱸᱰᱮ ᱱᱟᱰᱮ ᱠᱚ ᱠᱟᱞᱮᱠᱥᱮᱱ ᱟᱹᱜᱩ, ᱱᱚᱜᱼᱚᱭ ᱡᱮ ᱮᱴᱟᱜ ᱜᱟᱛᱟᱠ ᱞᱮᱠᱟ ᱢᱤᱫᱴᱮᱱ ᱴᱨᱟᱱᱥᱯᱳᱨᱴ ᱛᱮ ᱢᱟᱞ ᱚᱱᱠᱟ ᱵᱮᱵᱚᱥᱛᱷᱟ ᱦᱚᱸ ᱵᱟᱹᱱᱩᱜᱼᱟ᱾ ᱟᱨ ᱢᱤᱫᱴᱮᱱ ᱯᱩᱛᱷᱤ ᱫᱚᱢᱮ ᱩᱛᱟᱹᱨ ᱤᱫᱤ ᱠᱟᱜ ᱦᱚᱸ, ᱚᱱᱟ ᱦᱚᱸ ᱡᱷᱟᱢᱮᱞᱟ᱾ ᱛᱚ ᱱᱚᱜᱼᱚᱭ ᱡᱮ ᱦᱟᱸᱰᱮ ᱱᱟᱰᱮ ᱟᱹᱰᱤ ᱥᱮᱱ ᱠᱮ ᱫᱟᱬᱟ ᱟᱹᱪᱩᱨ ᱠᱟᱛᱮ ᱢᱤᱫᱴᱮᱱ ᱫᱚᱠᱟᱱ ᱪᱟᱞᱟᱣ, ᱱᱚᱜᱼᱚ ᱱᱟ ᱦᱚᱸ ᱢᱤᱫᱴᱮᱱ ᱢᱟᱨᱟᱝ ᱟᱱᱟᱴ ᱠᱟᱱᱟ᱾ ᱱᱚᱣᱟ ᱟᱱᱟᱴ ᱪᱮᱫ ᱞᱮᱠᱟ ᱠᱟᱛᱮ ᱥᱚᱞᱦᱮ ᱜᱟᱱᱚᱜᱼᱟ? ᱱᱚᱣᱟ ᱟᱱᱟᱴ ᱫᱚ ᱡᱚᱛᱚ ᱠᱷᱚᱱ ᱟᱵᱚᱨᱮᱱ ᱞᱟᱹᱴᱩ ᱯᱟᱵᱽᱞᱤᱥᱟᱨ ᱟᱨ ᱱᱩᱠᱩ ᱰᱤᱥᱴᱨᱤᱵᱤᱭᱩᱴᱟᱨ ᱡᱟᱦᱟᱸ ᱠᱚ ᱟᱥᱮᱱᱟ, ᱱᱚᱜᱼᱚ ᱱᱚᱝᱠᱟᱱ ᱵᱟᱡᱟᱨ ᱡᱚᱛᱚ ᱠᱷᱚᱱ ᱵᱟᱵᱚᱱ ᱵᱮᱱᱟᱣᱮᱫ, ᱛᱚᱛᱚ ᱠᱷᱚᱱ ᱫᱚ ᱟᱵᱚ ᱠᱷᱚᱱ ᱱᱚᱣᱟ ᱨᱤᱦᱟᱹᱭ ᱫᱚ ᱵᱟᱵᱚᱱ ᱧᱟᱢ ᱮᱫᱟ᱾ ᱟᱢᱟᱜ ᱪᱮᱫ ᱢᱚᱱᱮ ᱦᱩᱭᱩᱜ ᱠᱟᱱᱟ, ᱟᱜᱟᱢ ᱨᱮ ᱟᱨᱦᱚᱸ ᱱᱚᱝᱠᱟᱱ ᱯᱩᱛᱷᱤ ᱠᱚ ᱟᱨᱦᱚᱸ ᱡᱟᱹᱥᱛᱤ ᱟᱹᱠᱷᱨᱤᱧᱚᱜᱼᱟ? ᱦᱮᱸ, ᱟᱹᱠᱷᱨᱤᱧᱚᱜᱼᱟ᱾ ᱚᱱᱚᱞᱤᱭᱟᱹ ᱠᱚ ᱥᱟᱸᱜᱮ ᱤᱫᱤᱜ ᱠᱟᱱᱟ, ᱯᱩᱛᱷᱤ ᱟᱹᱠᱷᱨᱤᱧ, ᱯᱟᱵᱽᱞᱤᱥᱟᱨ ᱠᱚ ᱞᱟᱦᱟ ᱦᱤᱡᱩᱜ ᱠᱟᱱᱟ᱾ ᱟᱪᱪᱷᱟ, ᱯᱟᱵᱽᱞᱤᱥᱟᱨ ᱠᱚᱦᱚᱸ ᱠᱚ ᱞᱟᱦᱟ ᱦᱤᱡᱩᱜ ᱞᱟᱦᱟ ᱦᱤᱡᱩᱜ ᱠᱟᱱᱟ᱾ ᱟᱪᱪᱷᱟ, ᱛᱚᱵᱮ ᱡᱚᱛᱚ ᱠᱷᱚᱱ ᱞᱟᱹᱴᱩ, ᱡᱚᱛᱚ ᱠᱷᱚᱱ ᱵᱟᱠᱚ ᱦᱤᱡᱩᱜ ᱠᱟᱱ, ᱱᱚᱜᱼᱚ ᱱᱟ ᱵᱟᱡᱟᱨ ᱢᱤᱫᱴᱮᱱ ᱵᱟᱵᱚᱱ ᱵᱮᱱᱟᱣᱮᱫ, ᱚᱱᱮ ᱩᱱ ᱫᱚ ᱠᱟᱹᱴᱤᱡ ᱟᱱᱟᱴ ᱫᱚ ᱛᱟᱦᱮᱱ ᱜᱮᱭᱟ᱾ ᱛᱚ ᱟᱱᱟᱴ ᱛᱟᱞᱟ ᱛᱮᱜᱮ ᱱᱚᱝᱠᱟ ᱫᱚ ᱞᱟᱦᱟ ᱪᱟᱞᱟᱜ ᱜᱮ ᱦᱩᱭᱩᱜᱼᱟ ᱦᱟᱸᱜ᱾ ᱟᱸᱥ ᱫᱚᱦᱚ ᱠᱟᱛᱮ ᱜᱮᱵᱚᱱ ᱞᱟᱦᱟᱜ ᱟᱵᱚᱱ᱾ ᱥᱩᱫᱷᱤᱨ ᱵᱟᱹᱵᱩ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱦᱚᱸᱜᱼᱚᱭ ᱥᱟᱱᱛᱟᱲᱤ ᱯᱚᱛᱚᱵ ᱟᱹᱠᱷᱨᱤᱧ ᱵᱟᱠᱷᱨᱟ ᱛᱮ ᱱᱚᱜᱼᱚᱭ ᱟᱭᱢᱟ ᱠᱟᱛᱷᱟᱢ ᱞᱟᱹᱭ ᱠᱮᱫ ᱛᱟᱵᱚᱱᱟ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱷᱟᱹᱛᱤᱨ ᱟᱞᱮ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱱᱛᱟᱲᱤ ᱯᱚᱛᱚᱵ ᱨᱮᱭᱟᱜ ᱠᱤᱨᱤᱧ ᱟᱹᱠᱷᱨᱤᱧ, ᱱᱚᱣᱟ ᱥᱟᱛᱟᱢ ᱵᱟᱵᱚᱛ ᱛᱮ ᱥᱩᱫᱷᱤᱨ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱫᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱩᱨᱩᱡ ᱨᱩᱜᱤ ᱴᱷᱮᱱ ᱠᱷᱚᱱ ᱢᱩᱰᱩᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾